ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ, ᱢᱮᱱᱠᱷᱟᱱ ᱥᱚᱨᱠᱟᱨᱟᱜ ᱠᱟᱹᱢᱤ ᱧᱮᱞᱛᱮ ᱮᱫᱽᱨᱚ ᱵᱩᱡᱷᱟᱹᱜ ᱠᱟᱱᱟ᱾ ᱯᱩᱭᱞᱩ ᱫᱟᱜ ᱛᱮᱜᱮ ᱯᱚᱞᱚ ᱦᱩᱡᱩᱲ ᱮᱱᱟ᱾ ᱪᱮᱫ ᱵᱚᱱ ᱪᱤᱠᱟᱹᱭᱟ? ᱥᱮᱫᱟᱭᱟᱜ ᱵᱨᱤᱴᱤᱥᱟᱜ ᱯᱚᱞᱚ ᱱᱤᱛᱚᱜ ᱫᱷᱟᱹᱵᱤᱡ ᱢᱮᱱᱟᱜ ᱜᱮᱭᱟ ᱤᱱᱠᱟᱹ ᱜᱮ, ᱥᱚᱲᱚᱠ ᱠᱚ ᱤᱱᱠᱟᱹ ᱜᱮ ᱢᱮᱱᱟᱜ ᱠᱟᱜᱼᱟ, ᱢᱮᱱᱠᱷᱟᱱ ᱱᱤᱛ ᱡᱚ ᱡᱟᱦᱟᱸ ᱞᱮᱠᱟ ᱠᱚ ᱵᱮᱱᱟᱣᱮᱫᱼᱟ ᱥᱮ ᱠᱚᱱᱴᱨᱟᱠᱴᱚᱨ ᱠᱚ, ᱭᱟ, ᱛᱮᱦᱮᱧ ᱡᱩᱫᱤ ᱵᱮᱱᱟᱣᱮᱫᱼᱟ, ᱜᱟᱯᱟ ᱛᱮᱜᱮ ᱦᱩᱡᱩᱲᱚᱜ ᱠᱟᱱᱟ ᱯᱚᱞᱚ᱾ ᱡᱩᱫᱤ ᱥᱚᱲᱚᱠ ᱛᱮᱦᱮᱧᱮ ᱵᱮᱱᱟᱣ ᱠᱮᱫ, ᱢᱤᱫ ᱪᱟᱸᱫᱚ ᱠᱷᱟᱱ ᱜᱮ ᱚᱪᱚᱜ ᱪᱟᱵᱟᱜ ᱠᱟᱱᱟ᱾ ᱪᱮᱫ ᱠᱟᱹᱢᱤ ᱱᱚᱣᱟ ᱫᱚ ᱵᱚᱭᱦᱟ? ᱯᱩᱭᱞᱩ ᱫᱟᱜ ᱛᱮᱜᱮ ᱢᱮᱠᱥᱤᱢᱟᱢ ᱥᱚᱲᱚᱠ ᱠᱚ, ᱯᱚᱞᱚ ᱠᱚ ᱟᱵᱚ ᱵᱷᱟᱨᱚᱛ ᱫᱤᱥᱚᱢ ᱛᱟᱞᱟ ᱨᱮᱱᱟᱜ ᱦᱩᱡᱩᱲ ᱪᱟᱵᱟᱭᱮᱱᱟ᱾ ᱟᱨ ᱱᱟᱛᱮ ᱫᱚ ᱥᱚᱨᱠᱟᱨᱮ ᱞᱟᱹᱭᱮᱫᱼᱟ, ᱵᱟᱝᱟ, ᱱᱚᱣᱟ ᱫᱚ ᱥᱯᱮᱥ ᱴᱮᱠᱱᱳᱞᱚᱡᱤ ᱛᱮ ᱵᱮᱱᱟᱜ ᱠᱟᱱᱟ ᱱᱚᱣᱟ ᱯᱚᱞᱚ ᱠᱚ, ᱥᱚᱲᱚᱠ ᱠᱚ᱾ ᱪᱮᱛᱟᱱ ᱠᱷᱚᱡ ᱢᱚᱱᱤᱴᱚᱨᱤᱝᱚᱜ ᱠᱟᱱᱟ, ᱪᱮᱛᱟᱱ ᱠᱷᱚᱡ ᱡᱷᱚᱛᱚ ᱯᱷᱳᱴᱳ ᱩᱴᱷᱟᱹᱜ ᱠᱟᱱᱟ, ᱡᱷᱚᱛᱚ ᱧᱮᱞᱚᱜᱚᱜ ᱠᱟᱱᱟ᱾ ᱚᱠᱟ ᱞᱮᱠᱟᱱ ᱥᱯᱮᱥ ᱴᱮᱠᱱᱳᱞᱚᱡᱤ ᱛᱟᱢ, ᱚᱠᱟ ᱞᱮᱠᱟ ᱢᱚᱱᱤᱴᱚᱨᱮᱜᱼᱟ ᱱᱚᱣᱟ ᱠᱚᱫᱚ? ᱦᱩᱡᱩᱲ ᱪᱟᱵᱟᱜ ᱠᱟᱱ ᱫᱚ ᱯᱚᱞᱚ ᱢᱟ᱾ ᱥᱮᱫᱟᱭᱟᱜ ᱟᱨ ᱱᱮᱛᱟᱨᱟᱜ ᱤᱧ ᱠᱚᱢᱯᱮᱭᱟᱨᱟ, ᱟᱹᱰᱤ ᱪᱤᱱᱛᱟᱹ ᱵᱩᱡᱷᱟᱹᱜ ᱠᱟᱱᱟ, ᱟᱹᱰᱤ ᱦᱟᱦᱟᱲᱟ ᱵᱩᱡᱷᱟᱹᱜ ᱠᱟᱱᱟ᱾ ᱱᱤᱛᱚᱜ ᱫᱷᱟᱹᱵᱤᱡ ᱦᱚᱸ ᱟᱞᱮ ᱮᱨᱤᱭᱟ ᱨᱮ ᱥᱮᱫᱟᱭ ᱯᱚᱞᱚ ᱢᱮᱱᱟᱜ ᱜᱮᱭᱟ ᱤᱱᱠᱟᱹ ᱜᱮ᱾ ᱟᱨ ᱱᱮᱛᱟᱨᱟᱜ ᱯᱚᱞᱚ ᱦᱩᱡᱩᱲᱚᱜ ᱠᱟᱱᱟ, 5 ᱥᱮᱨᱢᱟ ᱛᱤᱥᱴᱟᱹ ᱢᱩᱥᱠᱤᱞ᱾ ᱱᱚᱜᱼᱚᱭ ᱡᱮ ᱫᱟᱜ ᱦᱮᱡ ᱮᱱ ᱫᱚ, ᱯᱩᱭᱞᱩ ᱫᱟᱜ ᱡᱮ ᱞᱚᱜᱷᱩ ᱪᱟᱯᱮ ᱧᱩᱨ ᱞᱮᱫ ᱫᱚᱭ, ᱱᱤᱭᱟᱹ ᱨᱮ ᱵᱟᱯᱨᱮ, ᱡᱟ ᱱᱚᱝᱠᱟᱱ ᱪᱤᱛᱟᱹᱨ ᱠᱚ ᱧᱮᱞᱚᱜᱚᱜ ᱠᱟᱱᱟ᱾ ᱵᱟᱡᱟᱨ ᱠᱚᱨᱮᱱᱟᱜ ᱚᱵᱚᱥᱛᱟ ᱢᱟ ᱠᱷᱟᱨᱟᱯ᱾ ᱠᱷᱟᱨᱟᱯ ᱫᱚ ᱱᱚᱣᱟ ᱠᱷᱟᱹᱛᱤᱨ, ᱛᱚᱸᱵᱟ ᱟᱠᱟᱱᱟ ᱱᱩᱱᱟᱹᱜ ᱛᱮ ᱫᱟᱜ, ᱢᱟᱱᱮ ᱯᱟᱠᱟ ᱵᱤᱞᱰᱤᱝ ᱚᱲᱟᱜ ᱛᱟᱞᱟ ᱠᱚᱨᱮ᱾ ᱪᱤᱠᱟᱹᱛᱮ ᱛᱚᱸᱵᱟᱭᱮᱱᱟ? ᱰᱨᱮᱱ ᱜᱮ ᱵᱟᱹᱱᱩᱜ ᱛᱟᱢ, ᱜᱚᱴᱟ ᱜᱮ ᱡᱩᱫᱤᱢ ᱚᱲᱟᱜ ᱯᱮᱨᱮᱡᱟ, ᱰᱨᱮᱱ ᱜᱮ ᱵᱟᱹᱱᱩᱜᱼᱟ, ᱱᱟᱞᱟ ᱜᱮ ᱵᱟᱹᱱᱩᱜᱼᱟ, ᱫᱟᱜ ᱚᱠᱟ ᱥᱮᱱ ᱛᱮ ᱯᱟᱨᱚᱢᱚᱜᱼᱟ? ᱚᱱᱟ ᱠᱷᱟᱹᱛᱤᱨ ᱯᱤᱸᱰᱟᱹ ᱵᱷᱤᱛᱨᱤ ᱠᱚᱨᱮ, ᱨᱩᱢ ᱵᱷᱤᱛᱨᱤ ᱠᱚᱨᱮ ᱛᱤᱸᱜᱩ ᱠᱚᱜ ᱠᱟᱱᱟ ᱫᱟᱜ ᱱᱤᱱᱟᱹᱜ᱾ ᱟᱵᱚ ᱜᱮᱵᱚᱱ ᱵᱷᱩᱞᱮᱜᱼᱟ ᱵᱷᱟᱹᱭ᱾ ᱪᱚᱴ ᱪᱟᱸᱫᱚ ᱫᱚ ᱡᱟᱦᱟᱸ ᱞᱮᱠᱟ ᱫᱟᱜ ᱠᱟᱛᱷᱟᱭ ᱫᱟᱜ ᱜᱮᱭᱟᱭ᱾ ᱟᱵᱚ ᱵᱟᱵᱚᱱ ᱩᱭᱦᱟᱹᱨᱮᱜᱼᱟ ᱡᱮ ᱩᱱᱤᱭᱟᱜ ᱠᱟᱹᱢᱤ ᱫᱟᱜ, ᱥᱤᱛᱩᱝ ᱫᱤᱱᱮ ᱥᱤᱛᱩᱝ ᱠᱮᱜᱼᱟᱭ, ᱫᱟᱜ ᱫᱤᱱᱮ ᱫᱟᱜᱟᱭ, ᱨᱟᱵᱟᱝ ᱫᱤᱱᱮ ᱨᱟᱵᱟᱝᱟᱭ, ᱚᱱᱟ ᱵᱟᱵᱚᱱ ᱩᱭᱦᱟᱹᱨᱮᱜᱼᱟ᱾ ᱟᱨ ᱱᱟᱛᱮ ᱵᱟᱹᱲᱛᱤ ᱫᱟᱜᱮᱫ ᱠᱷᱟᱱ ᱫᱚᱵᱚᱱ ᱞᱟᱹᱭᱮᱜᱼᱟ, ᱦᱮᱸ, ᱡᱟᱹᱥᱛᱤ ᱫᱟᱜ ᱮᱱᱟ᱾ ᱱᱟᱛᱮ ᱫᱚ ᱡᱟᱭᱜᱟᱢ ᱮᱥᱮᱫ ᱪᱟᱵᱟᱭᱮᱜᱼᱟ᱾ ᱟᱨ ᱦᱟᱥᱟ ᱜᱮ ᱵᱟᱹᱱᱩᱜ, ᱦᱟᱥᱟ ᱛᱟᱦᱮᱱᱟ ᱛᱚᱵᱮ ᱛᱚ ᱚᱱᱟ ᱫᱚ ᱜᱚᱦᱚᱲᱟᱭ ᱞᱟᱛᱟᱨ ᱥᱮᱫ ᱫᱚ, ᱟᱢᱟᱜ ᱯᱟᱠᱟ ᱠᱮᱜ ᱮᱢ ᱜᱚᱴᱟ᱾ ᱟᱨ ᱫᱟᱜ ᱫᱚ ᱚᱠᱟ ᱥᱮᱱ ᱥᱮᱱᱚᱜᱼᱟ? ᱦᱟᱥᱟ ᱛᱟᱦᱮᱸ ᱠᱚᱜ ᱠᱷᱟᱱ ᱫᱚᱭ ᱜᱚᱦᱚᱲ ᱠᱮᱭᱟ᱾ ᱡᱟᱦᱟᱸ ᱞᱮᱠᱟ ᱱᱚᱣᱟ ᱞᱚᱜᱷᱩ ᱪᱟᱯ ᱥᱮᱴᱮᱨ ᱮᱱᱟ, ᱱᱟᱣᱟ ᱱᱟᱣᱟ ᱯᱚᱞᱚᱠ ᱠᱚ ᱟᱛᱨᱟ ᱟᱛᱨᱟ ᱚᱠᱟ ᱠᱚ ᱵᱮᱱᱟᱣ ᱞᱮᱱᱟ, ᱚᱱᱟ ᱠᱚᱢᱟ ᱦᱩᱡᱩᱲ ᱪᱟᱵᱟᱭᱮᱱᱟ᱾ ᱟᱨ ᱡᱩᱫᱤ ᱚᱠᱟ ᱠᱚ ᱠᱚᱢᱯᱞᱤᱴ ᱞᱮᱱᱟ, ᱚᱱᱟ ᱠᱚᱦᱚᱸ ᱛᱟᱞᱟ ᱠᱚᱨᱮ ᱦᱩᱡᱩᱲ ᱮᱱᱟ, ᱚᱠᱟ ᱠᱚ ᱫᱟᱵᱟᱭᱮᱱᱟ᱾ ᱪᱮᱫ ᱟᱠᱟᱱ ᱠᱟᱹᱢᱤ ᱢᱟᱥᱮ? ᱱᱚᱣᱟ ᱠᱚᱫᱚ ᱪᱮᱫ ᱠᱟᱹᱢᱤ? ᱢᱤᱫᱴᱟᱝ ᱥᱤᱡᱤᱱ ᱨᱮᱱᱟᱜ ᱫᱟᱜ ᱵᱟᱭ ᱥᱟᱦᱟᱣ ᱫᱟᱲᱮᱭᱟᱜ ᱠᱟᱱᱟ᱾ ᱟᱞᱮ ᱥᱮᱫᱟᱜ ᱥᱚᱲᱚᱠ ᱠᱚᱢᱟ ᱚᱪᱚᱜ ᱪᱟᱵᱟᱭᱮᱱᱟ, ᱯᱤᱪᱚ ᱠᱚ ᱠᱷᱟᱬᱟ ᱪᱟᱵᱟᱭᱮᱱᱟ ᱛᱟᱞᱟ ᱠᱚᱨᱮ᱾ ᱵᱨᱤᱴᱤᱥ ᱚᱢᱚᱞ ᱨᱮᱱᱟᱜ ᱥᱚᱲᱚᱠ ᱠᱚ ᱟᱨᱦᱚᱸ ᱴᱷᱤᱠ ᱜᱮ ᱢᱮᱱᱟᱜᱼᱟ᱾ ᱡᱚ ᱟᱞᱮ ᱵᱞᱚᱠ, ᱡᱚ ᱨᱟᱥᱜᱳᱵᱤᱱᱫᱯᱩᱨ ᱵᱞᱚᱠ ᱨᱮ ᱡᱟᱦᱟᱸ ᱵᱨᱤᱴᱤᱥ ᱚᱢᱚᱞ ᱨᱮᱱᱟᱜ ᱮᱨᱳᱰᱨᱚᱢ ᱯᱷᱤᱞᱰ ᱢᱮᱱᱟᱜ ᱠᱟᱜᱼᱟ, ᱮᱨᱳᱯᱞᱮᱱ ᱠᱚ ᱟᱬᱜᱚᱱ ᱠᱟᱱ ᱛᱟᱦᱮᱸᱜᱼᱟ, ᱚᱱᱟ ᱯᱷᱤᱞᱰ ᱱᱤᱛᱚᱜ ᱫᱷᱟᱹᱵᱤᱡ ᱦᱚᱸ ᱚᱱᱠᱟ ᱜᱮ ᱠᱮᱴᱮᱡ ᱜᱮ ᱢᱮᱱᱟᱜᱼᱟ᱾ ᱚᱱᱠᱟᱛᱮ ᱵᱚᱥ ᱴᱨᱟᱠ ᱠᱚ ᱪᱟᱞᱟᱜ ᱠᱟᱱ ᱜᱮᱭᱟ, ᱜᱟᱹᱰᱤ ᱢᱚᱴᱚᱨ ᱠᱚ ᱠᱮᱴᱮᱡ ᱜᱮ ᱢᱮᱱᱟᱜᱼᱟ᱾ ᱢᱮᱱᱠᱷᱟᱱ ᱱᱤᱛ ᱡᱚ ᱡᱟᱦᱟᱸ ᱥᱮᱱᱛᱮ ᱯᱤᱪᱚ ᱠᱚᱠᱚ ᱵᱮᱱᱟᱣᱮᱜᱼᱟ, ᱚᱱᱟ ᱠᱚ ᱯᱩᱨᱟᱹ ᱚᱪᱚᱜ ᱪᱟᱵᱟᱜ ᱠᱟᱱᱟ᱾ ᱛᱮᱦᱮᱧᱮ ᱵᱮᱱᱟᱣ ᱠᱮᱜᱼᱟ, ᱵᱮᱱᱟᱣ ᱢᱩᱪᱟᱹᱫ ᱢᱩᱪᱟᱹᱫ ᱛᱮ ᱦᱟᱱᱛᱮ ᱠᱷᱚᱱ ᱚᱪᱚᱜ ᱚᱪᱚᱜ ᱛᱟᱦᱮᱱᱟ᱾ ᱡᱩᱫᱤ ᱢᱤᱫᱴᱟᱝ ᱜᱟᱱ ᱰᱚᱢᱯᱷᱚᱨᱮ ᱫᱟᱹᱲ ᱠᱟᱜᱼᱟᱭ ᱚᱱᱟ ᱪᱮᱛᱟᱱ ᱛᱮ, ᱛᱚᱵᱮ ᱫᱚ ᱩᱱᱤ ᱜᱮ ᱯᱟᱸᱡᱟ ᱠᱮᱫᱮᱭᱟ, ᱚᱱᱟ ᱯᱤᱪᱚ ᱫᱚ ᱚᱪᱚᱜ ᱪᱟᱵᱟᱭᱮᱱᱟ᱾ ᱱᱩᱱᱟᱹᱜ, ᱢᱟᱱᱮ, ᱱᱩᱱᱟᱹᱜ ᱠᱚᱨᱚᱯᱥᱚᱱ ᱫᱚ ᱟᱞᱚ ᱦᱩᱭᱩᱜ ᱢᱟ, ᱱᱩᱱᱟᱹᱜ ᱠᱚᱨᱚᱯᱥᱚᱱ ᱫᱚ ᱵᱚᱦᱚᱜ ᱠᱚ ᱴᱮᱱᱥᱚᱱ ᱪᱟᱵᱟᱜ ᱠᱟᱱᱟ᱾ ᱭᱟ, ᱩᱱᱟᱹᱜ ᱫᱚ ᱟᱞᱚᱯᱮ ᱡᱚᱢᱟ ᱥᱮ, ᱴᱟᱠᱟ ᱯᱩᱭᱥᱟᱹ ᱫᱚ ᱡᱚᱢ ᱯᱮ, ᱠᱚᱢ ᱧᱚᱜ ᱡᱚᱢ ᱯᱮ᱾ ᱡᱷᱚᱛᱚ ᱯᱮ ᱡᱚᱢ ᱪᱟᱵᱟᱭᱮᱫ ᱫᱚ᱾ 1 ᱠᱳᱴᱤ ᱨᱮᱱᱟᱜ ᱡᱟᱦᱟᱸ ᱨᱮ ᱵᱟᱡᱮᱴ ᱛᱟᱦᱮᱱ ᱠᱟᱱᱟ, 50 ᱞᱟᱠᱷ ᱜᱟᱱ ᱫᱚᱠᱚ ᱡᱚᱢ ᱪᱟᱵᱟᱭᱟ᱾ 50 ᱞᱟᱠᱷ ᱫᱚ ᱵᱟᱝᱟ, ᱟᱨᱦᱚᱸ ᱵᱟᱹᱲᱛᱤ ᱜᱮ, 60-70 ᱞᱟᱠᱷ ᱫᱚᱠᱚ ᱡᱚᱢ ᱪᱟᱵᱟᱭᱟ᱾ 30 ᱞᱟᱠᱷ ᱜᱟᱱ ᱨᱮᱱᱟᱜ ᱠᱚ ᱠᱟᱹᱢᱤᱭᱮᱫᱼᱟ᱾ ᱥᱚᱲᱚᱠ ᱡᱟᱦᱟᱸ ᱨᱮ ᱵᱮᱱᱟᱜ ᱠᱟᱱᱟ 10 ᱞᱟᱠᱷ ᱴᱟᱠᱟ ᱨᱮᱱᱟᱜ, 7 ᱞᱟᱠᱷ ᱜᱟᱱ ᱫᱚᱠᱚ ᱡᱚᱢ ᱪᱟᱵᱟᱭᱮᱫᱼᱟ, ᱟᱨ 3 ᱞᱟᱠᱷ ᱜᱟᱱ ᱥᱟᱨᱮᱡᱚᱜ ᱠᱟᱱᱟ, ᱚᱱᱮ ᱚᱱᱟ ᱛᱮᱠᱚ ᱠᱟᱹᱢᱤᱭᱮᱫᱼᱟ᱾ ᱚᱱᱟ ᱠᱷᱟᱹᱛᱤᱨ ᱛᱮᱜᱮ ᱛᱚ ᱱᱮᱛᱟᱨ ᱡᱟᱦᱟᱸᱭ ᱠᱚ ᱱᱮᱛᱟ ᱢᱚᱱᱛᱨᱤ ᱠᱟᱱᱟ, ᱟᱯᱮ ᱢᱤᱫᱴᱮᱱ ᱡᱤᱱᱤᱥ ᱯᱮ ᱢᱟᱨᱠ ᱠᱟᱜᱼᱟ ᱥᱮ ᱵᱟᱝᱟ? ᱤᱧ ᱫᱩᱧ ᱢᱟᱨᱠ ᱠᱟᱜᱼᱟ᱾ ᱟᱠᱚᱣᱟᱜ ᱚᱲᱟᱜ ᱫᱩᱣᱟᱹᱨ ᱧᱮᱞ ᱛᱟᱠᱚ ᱯᱮ, ᱚᱠᱟ ᱞᱮᱠᱟ ᱢᱮᱱᱟᱜ ᱠᱟᱜᱼᱟ᱾ ᱱᱚᱰᱮ ᱦᱟᱸᱜ ᱮ ᱢᱚᱱᱛᱨᱤᱜ ᱠᱟᱱᱟᱭ 5 ᱥᱮᱨᱢᱟ, 5 ᱥᱮᱨᱢᱟ ᱯᱚᱨᱮ ᱚᱲᱟᱜ ᱫᱩᱣᱟᱹᱨ ᱧᱮᱞ ᱛᱟᱭ ᱢᱮ, ᱯᱟᱠᱟ ᱵᱤᱞᱰᱤᱝ ᱴᱷᱚᱠᱟᱣ, ᱜᱤᱫᱽᱨᱟᱹ ᱯᱤᱫᱽᱨᱟᱹ ᱯᱷᱚᱨᱮᱱ ᱨᱮᱠᱚ ᱯᱟᱲᱦᱟᱜ ᱠᱟᱱᱟ, ᱴᱟᱠᱟ ᱯᱩᱭᱥᱟᱹ ᱛᱮ ᱠᱤᱥᱟᱹᱬ ᱪᱟᱵᱟᱭᱮᱱᱟᱭ᱾ ᱭᱟ, ᱛᱤᱱᱟᱹᱜ ᱰᱷᱮᱨ ᱟᱛᱮᱱ ᱯᱩᱭᱥᱟᱹᱢ ᱧᱟᱢᱮᱫ ᱛᱟᱦᱮᱸᱜᱼᱟ? ᱟᱢᱟᱜ ᱫᱚᱨᱢᱟ ᱫᱚ ᱛᱤᱱᱟᱹᱜ ᱰᱷᱮᱨ ᱛᱮ? ᱩᱱᱟᱹᱜ ᱴᱟᱠᱟ ᱚᱠᱟ ᱠᱷᱚᱡ ᱦᱮᱡ ᱮᱱᱟ? ᱟᱨ ᱢᱤᱫᱴᱮᱱ ᱥᱚᱨᱠᱟᱨ ᱚᱠᱚᱭ ᱪᱟᱹᱠᱨᱤ ᱠᱟᱜᱼᱟᱭ, ᱩᱱᱤᱭᱟᱜ ᱚᱲᱟᱜ ᱫᱩᱣᱟᱹᱨ ᱧᱮᱞ ᱢᱮ, ᱪᱟᱹᱠᱨᱤ ᱡᱚᱭᱮᱱ ᱡᱚᱠᱷᱟ, ᱤᱱᱟᱹ ᱯᱚᱨᱮ ᱧᱮᱞᱮ ᱢᱮ ᱛᱤᱥᱚᱜ ᱮ ᱯᱟᱠᱟ ᱵᱤᱞᱰᱤᱝ ᱮᱜᱼᱟ, ᱢᱩᱪᱟᱹᱫ ᱵᱤᱫᱟᱹᱞ ᱨᱤᱴᱟᱭᱟᱨᱢᱮᱱᱴ ᱚᱠᱛᱚ᱾ ᱛᱤᱱ ᱡᱚᱠᱷᱟᱡ ᱮ ᱨᱤᱴᱟᱭᱟᱨᱚᱜ ᱠᱟᱱᱟᱭ ᱩᱱᱤ ᱥᱚᱨᱠᱟᱨ ᱪᱟᱹᱠᱨᱤ ᱵᱟᱞᱟ, ᱦᱟᱲᱟᱢ ᱵᱚᱭᱮᱥ ᱨᱮ, ᱩᱱ ᱡᱚᱠᱷᱟᱡ ᱯᱟᱠᱟ ᱵᱤᱞᱰᱤᱝ ᱮ ᱵᱮᱱᱟᱣᱮᱜᱼᱟ, ᱜᱟᱹᱰᱤ ᱢᱚᱴᱚᱨ ᱮ ᱠᱤᱨᱤᱧᱮᱜᱼᱟ᱾ ᱢᱟᱱᱮ ᱡᱩᱫᱤ 25 ᱵᱚᱪᱷᱚᱨ ᱨᱮ ᱪᱟᱹᱠᱨᱤ ᱠᱟᱜᱼᱟᱭ, 50 ᱵᱚᱪᱷᱚᱨ ᱠᱚᱥᱮᱫ ᱮ ᱚᱲᱟᱜ ᱫᱩᱣᱟᱹᱨ ᱮ ᱵᱮᱱᱟᱣᱮᱜᱼᱟᱭ ᱵᱮᱥ ᱫᱷᱟᱨᱟ᱾ 25 ᱵᱚᱪᱷᱚᱨ ᱯᱚᱨᱮ᱾ ᱟᱨ ᱱᱮᱛᱟ ᱢᱚᱱᱛᱨᱤ ᱫᱚ 5 ᱵᱚᱪᱷᱚᱨ ᱵᱷᱤᱛᱤᱨ ᱨᱮᱜᱮ ᱚᱲᱟᱜ ᱫᱩᱣᱟᱹᱨ ᱠᱚ ᱡᱷᱚᱛᱚ ᱠᱮᱴᱮᱡ᱾ ᱢᱟᱱᱮ ᱵᱷᱟᱹᱵᱤ ᱛᱟᱵᱚᱱ ᱯᱮ, ᱚᱠᱟ ᱞᱮᱵᱮᱞ ᱨᱮ ᱢᱟᱱᱮ ᱠᱚᱨᱟᱯᱥᱚᱱ ᱦᱩᱭᱩᱜ ᱠᱟᱱᱟ᱾ ᱟᱹᱰᱤ ᱠᱷᱟᱛᱟᱨᱱᱟᱠ ᱠᱚ ᱡᱚᱢᱮᱜᱼᱟ, ᱡᱟᱦᱟᱱᱟᱜ ᱜᱮᱯᱮ ᱞᱟᱹᱭ ᱠᱮᱫ᱾ ᱡᱮᱛᱮ ᱠᱚ ᱡᱚᱢᱚᱜ ᱨᱮᱦᱚᱸ ᱵᱟᱠᱚ ᱯᱚᱴᱟᱜ ᱠᱟᱱ ᱜᱮᱭᱟ᱾ ᱟᱨ ᱴᱟᱠᱟ ᱢᱮᱥᱤᱱ ᱜᱮ ᱟᱯᱮ ᱜᱮ ᱟᱹᱜᱩ ᱡᱚᱝᱟᱜ ᱯᱮ ᱥᱮ ᱴᱟᱠᱟ ᱢᱮᱥᱤᱱ, ᱟᱨ ᱟᱯᱮ ᱜᱮ ᱪᱷᱟᱯᱟᱣ ᱯᱮ ᱟᱯᱮ ᱜᱮ᱾ ᱟᱫᱚ ᱪᱮᱫ ᱠᱷᱟᱹᱛᱤᱨ ᱴᱟᱠᱟ ᱫᱚ ᱦᱟᱸᱰᱮ ᱯᱮ ᱵᱮᱱᱟᱣ ᱛᱮ ᱱᱟᱸᱰᱮ ᱯᱮ ᱪᱟᱹᱞᱩᱭᱟ ᱵᱷᱟᱨᱚᱛ ᱫᱤᱥᱚᱢ ᱛᱟᱞᱟᱨᱮ? ᱟᱯᱮ ᱡᱮ ᱡᱟᱦᱟᱨ ᱢᱤᱢᱤᱫᱴᱟᱝ ᱴᱟᱠᱟ ᱢᱮᱥᱤᱱ ᱦᱟᱛᱟᱣ ᱡᱚᱝ᱾ ᱩᱰᱤ ᱛᱷᱟᱨᱰ ᱠᱞᱟᱥ ᱠᱟᱹᱢᱤ ᱫᱚ ᱱᱮᱛᱟᱨᱟᱜ ᱢᱟ ᱯᱩᱨᱟᱹ ᱛᱷᱟᱨᱰ ᱠᱞᱟᱥ᱾ ᱟᱞᱮ ᱥᱮᱫ, ᱢᱟᱱᱮ ᱟᱞᱮ ᱮᱨᱤᱭᱟ ᱠᱟᱛᱷᱟ ᱤᱧ ᱥᱯᱮᱥᱟᱞᱤᱧ ᱞᱟᱹᱭᱟ, ᱮᱴᱟᱜ ᱥᱮᱫᱟᱜ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ, ᱩᱱᱠᱩ ᱫᱚ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ᱾ ᱟᱞᱮ ᱥᱮᱫ ᱨᱮᱫᱚ ᱥᱚᱲᱚᱠ ᱚᱠᱟ ᱛᱮᱦᱮᱧ ᱵᱮᱱᱟᱣᱮᱱᱟ, ᱴᱷᱤᱠ 15-20 ᱫᱤᱱ ᱯᱚᱨᱮ ᱚᱱᱟ ᱨᱮᱱᱟᱜ ᱚᱵᱚᱥᱛᱟ ᱵᱟᱝ ᱛᱟᱦᱮᱱ ᱠᱟᱱᱟ, ᱚᱪᱚᱜ ᱪᱟᱵᱟᱜ ᱠᱟᱱᱟ, ᱯᱩᱨᱟᱹ ᱚᱪᱚᱜ ᱪᱟᱵᱟᱜ ᱠᱟᱱᱟ᱾ ᱟᱨ ᱨᱤᱯᱮᱭᱟᱨ ᱫᱚ ᱛᱤᱥ ᱠᱚ ᱨᱤᱯᱮᱭᱟᱨᱟ ᱟᱠᱚ ᱠᱚ ᱵᱟᱲᱟᱭᱟ, ᱟᱠᱚ ᱟᱨ ᱵᱷᱚᱜᱚᱵᱟᱱ ᱠᱚ ᱵᱟᱲᱟᱭᱟ, ᱟᱨ ᱫᱚ ᱮᱴᱟᱜ ᱦᱚᱲ ᱫᱚ ᱵᱟᱠᱚ ᱵᱟᱲᱟᱭᱟ ᱨᱤᱯᱮᱭᱟᱨ ᱠᱟᱛᱷᱟ ᱫᱚ᱾ ᱟᱨ ᱟᱞᱮ ᱟᱹᱛᱩ ᱥᱚᱲᱚᱠ ᱵᱷᱤᱛᱤᱨ ᱠᱚᱢᱟ, ᱚᱱᱟ ᱢᱟ ᱱᱮᱛᱟᱨ ᱫᱟᱜ ᱫᱤᱱ ᱢᱟ ᱧᱮᱞ ᱛᱮᱜᱮ ᱵᱟᱢ ᱪᱟᱞᱟᱜᱼᱟ᱾ ᱡᱟᱦᱟᱸᱭ ᱡᱩᱫᱤ ᱟᱢᱵᱩᱞᱮᱱᱥ ᱵᱟᱞᱟ ᱠᱚᱠᱚ ᱦᱤᱡᱩᱜᱼᱟ, ᱚᱱᱟ ᱥᱚᱲᱚᱠ ᱧᱮᱞ ᱛᱮᱜᱮ ᱵᱷᱤᱛᱤᱨ ᱫᱚ ᱵᱟᱠᱚ ᱵᱚᱞᱚᱱᱟ᱾ ᱵᱟᱝᱟ, ᱯᱮᱥᱮᱱᱴ ᱟᱹᱜᱩᱭ ᱯᱮ, ᱱᱚᱰᱮ ᱠᱷᱚᱡ ᱜᱮᱵᱚᱱ ᱤᱫᱤᱭᱮᱭᱟ, ᱵᱷᱤᱛᱤᱨ ᱫᱚ ᱵᱟᱞᱮ ᱵᱚᱞᱚᱱᱟ᱾ ᱟᱨ ᱜᱚᱡ ᱠᱷᱟᱱᱮ ᱜᱚᱡ ᱦᱚᱪᱚᱱᱚᱜ ᱦᱟᱱᱛᱮ ᱨᱮᱜᱮ, ᱤᱧᱟᱹᱜ ᱫᱚ ᱪᱮᱫ ᱦᱚᱸ ᱵᱟᱝ ᱪᱟᱞᱟᱜᱼᱟ᱾ ᱢᱟᱱᱮ ᱩᱱᱠᱩ ᱟᱢᱵᱩᱞᱮᱱᱥ ᱰᱨᱟᱭᱵᱷᱟᱨ ᱠᱚ ᱚᱱᱠᱟ ᱠᱚ ᱞᱟᱹᱭ ᱜᱮᱭᱟ, ᱜᱚᱜ ᱟᱛᱮᱫ ᱞᱮ ᱤᱫᱤ ᱠᱚᱣᱟ᱾ ᱥᱚᱲᱚᱠ ᱢᱟ ᱯᱮᱪ ᱯᱮᱪ ᱜᱚᱴᱟ ᱞᱮᱸᱡᱮᱫ ᱪᱟᱵᱟ ᱠᱚᱜᱼᱟ, ᱠᱷᱟᱬᱟ ᱪᱟᱵᱟ ᱠᱚᱜᱼᱟ, ᱚᱸᱰᱮ ᱫᱚ ᱜᱟᱹᱰᱤ ᱫᱚᱭ ᱵᱚᱞᱚᱭ ᱛᱟᱢᱟ? ᱵᱟᱭ ᱵᱚᱞᱚᱭᱟ᱾ ᱛᱚ ᱱᱚᱜᱼᱚᱭ ᱱᱚᱣᱟ ᱥᱤᱪᱩᱭᱮᱥᱚᱱ ᱟᱞᱮ ᱮᱨᱤᱭᱟ ᱨᱮᱱᱟᱜ᱾ ᱛᱤᱱᱟᱹᱜ ᱥᱤᱪᱩᱭᱮᱥᱚᱱ ᱦᱮᱱᱟᱜᱼᱟ ᱱᱚᱣᱟ ᱵᱷᱟᱨᱚᱛ ᱫᱤᱥᱚᱢ᱾ ᱟᱨ ᱱᱤᱛ ᱡᱟᱦᱟᱸ ᱞᱮᱠᱟ ᱢᱟᱱᱮ ᱥᱳᱥᱟᱞ ᱢᱤᱰᱤᱭᱟ ᱨᱮ ᱚᱰᱚᱠᱚᱜ ᱠᱟᱱᱟ ᱵᱷᱤᱰᱤᱭᱳ ᱠᱚ, ᱱᱚᱜᱼᱚᱭ ᱡᱮ ᱵᱟᱱ ᱵᱷᱤᱰᱤᱭᱳ ᱠᱚ ᱡᱟᱦᱟᱸ ᱞᱮᱠᱟ, ᱢᱟᱱᱮ ᱚᱱᱟ ᱯᱩᱭᱞᱩ ᱡᱩᱫᱤ ᱚᱱᱟ ᱵᱟᱱᱮᱢ ᱧᱮᱞᱟ, ᱵᱟᱯ ᱨᱮ, ᱩᱱᱟᱹᱜ ᱫᱟᱜ, ᱟᱹᱰᱤ ᱠᱚᱲᱟᱭ ᱵᱟᱱ ᱠᱟᱜᱼᱟᱭ᱾ ᱵᱷᱟᱹᱜᱤ ᱴᱷᱤᱠ ᱧᱮᱞ ᱢᱮ, ᱚᱱᱟ ᱫᱚ ᱚᱲᱟᱜ ᱵᱷᱤᱛᱤᱨ ᱨᱮᱱᱟᱜ ᱫᱟᱜ ᱠᱟᱱᱟ, ᱨᱩᱢ ᱵᱷᱤᱛᱤᱨ ᱨᱮᱱᱟᱜ ᱫᱟᱜ ᱱᱩᱱᱟᱹᱜ ᱛᱮ᱾ ᱵᱟᱯ ᱨᱮ, ᱨᱩᱢ ᱵᱷᱤᱛᱤᱨ ᱨᱮ ᱩᱱᱟᱹᱜ ᱫᱟᱜ, ᱵᱟᱦᱨᱮ ᱫᱚ ᱡᱟᱭᱜᱟᱢ ᱟᱲᱟᱜᱟ ᱛᱚᱵᱮ ᱛᱚ, ᱰᱨᱮᱱ ᱮᱢ ᱠᱚᱨᱟᱣᱟ ᱛᱚᱵᱮ ᱛᱚ, ᱯᱨᱚᱯᱚᱨ ᱯᱞᱟᱱᱤᱝ ᱛᱟᱦᱮᱱᱟ ᱛᱚᱵᱮ ᱛᱚ ᱡᱟᱦᱟᱱᱟᱜ ᱫᱚᱢ ᱪᱤᱠᱟᱹᱭᱟ᱾ ᱚᱲᱟᱜ ᱜᱤᱰᱤᱭᱟᱢ ᱡᱩᱫᱤ, ᱚᱠᱟᱨᱮ ᱜᱟᱱᱚᱜ ᱛᱟᱢᱟ? ᱟᱫᱚ ᱢᱩᱱᱥᱤᱯᱟᱞᱤᱴᱤ ᱠᱚ ᱪᱮᱫ ᱠᱚ ᱪᱤᱠᱟᱹᱭᱮᱫᱼᱟ, ᱟᱠᱚ ᱠᱚ ᱵᱟᱲᱟᱭᱟ᱾ ᱱᱚᱜᱼᱚ ᱱᱚᱝᱠᱟ ᱢᱟᱱᱮ ᱵᱷᱟᱨᱚᱛ ᱫᱤᱥᱚᱢ ᱨᱮᱱᱟᱜ ᱚᱵᱚᱥᱛᱟ ᱱᱤᱛᱚᱜ ᱠᱷᱟᱨᱟᱯ ᱪᱟᱵᱟᱭᱮᱱᱟ᱾ ᱡᱟᱦᱟᱸ ᱞᱮᱠᱟᱭ ᱫᱟᱜ ᱠᱮᱜᱼᱟᱭ, ᱯᱩᱭᱞᱩ ᱫᱟᱜ ᱦᱮᱡ ᱮᱱᱟ, ᱯᱩᱭᱞᱩ ᱫᱟᱜ ᱨᱮᱜᱮ ᱥᱯᱮᱥ ᱴᱮᱠᱱᱳᱞᱚᱡᱤ ᱛᱤᱱᱟᱹᱜ ᱠᱮᱴᱮᱡᱼᱟ, ᱡᱷᱚᱛᱚ ᱵᱟᱰᱟᱭ ᱪᱟᱵᱟᱭᱮᱱᱟ᱾ ᱯᱩᱨᱟᱹ ᱚᱵᱚᱥᱛᱟ ᱠᱷᱟᱨᱟᱯ ᱪᱟᱵᱟᱭᱮᱱᱟ, ᱚᱠᱟ ᱨᱮᱱᱟᱜ ᱚᱵᱚᱥᱛᱟ ᱦᱚᱸ ᱴᱷᱤᱠ ᱜᱮ ᱵᱟᱹᱱᱩᱜ ᱠᱟᱜᱼᱟ᱾ ᱟᱨ ᱱᱟᱛᱮ ᱡᱚ ᱢᱚᱱᱛᱨᱤ ᱠᱚᱠᱚ ᱞᱟᱹᱭᱮᱜᱼᱟ, ᱨᱚᱲ ᱢᱟ ᱨᱚᱲ, ᱞᱟᱪᱷᱟᱜ ᱞᱟᱪᱷᱟᱜ ᱨᱚᱲ, ᱵᱟᱯ ᱨᱮ᱾ ᱩᱱᱟᱹᱜ ᱮᱲᱮ ᱥᱮ ᱮᱲᱮ ᱪᱮᱛᱟᱱ ᱮᱲᱮ, ᱩᱱᱟᱹᱜ ᱮᱲᱮᱭᱟ, ᱴᱷᱤᱠᱟᱹᱭᱮᱫ ᱜᱮ ᱫᱚᱞᱮ, ᱩᱱᱟᱹᱜ ᱫᱚ ᱟᱞᱚᱯᱮ ᱮᱲᱮ ᱞᱮᱭᱟ᱾ ᱠᱷᱟᱹᱞᱤ ᱞᱟᱹᱭ ᱠᱟᱜᱼᱟ ᱠᱚ ᱡᱮ ᱞᱟᱹᱭ ᱨᱮᱫᱚ ᱯᱩᱭᱥᱟᱹ ᱯᱟᱲᱟᱜ ᱠᱟᱱᱟ, ᱯᱩᱭᱥᱟᱹ ᱢᱟ ᱵᱟᱝ ᱯᱟᱲᱟᱜ ᱠᱟᱱᱟ, ᱞᱟᱹᱭ ᱜᱤᱰᱤ ᱠᱟᱜ ᱠᱟᱱᱟ ᱠᱚ᱾ ᱴᱤ ᱵᱟᱝ ᱴᱷᱤᱠ ᱮᱲᱮ ᱫᱚ, ᱪᱤᱱᱛᱟᱹ ᱜᱮᱢ ᱵᱩᱡᱷᱟᱹᱣᱟ, ᱮᱲᱮ ᱪᱮᱛᱟᱱ ᱮᱲᱮ᱾ ᱦᱟᱸᱰᱮ ᱫᱚ ᱦᱩᱡᱩᱲ ᱪᱟᱵᱟᱜ ᱠᱟᱱᱟ ᱥᱚᱲᱚᱠ ᱠᱚᱫᱚ, ᱯᱚᱞᱚ ᱠᱚᱫᱚ, ᱦᱟᱱᱛᱮ ᱫᱚᱢ ᱞᱟᱹᱭᱟ ᱟᱹᱰᱤ ᱵᱷᱟᱹᱜᱤᱧ ᱵᱮᱱᱟᱣᱮᱫ᱾ ᱪᱮᱫ ᱮᱢ ᱞᱟᱹᱭᱟ, ᱡᱷᱚᱛᱚ ᱜᱮ ᱡᱚᱢ ᱨᱮᱢ ᱵᱮᱥᱛᱚᱭᱮᱱᱟ᱾ ᱡᱷᱚᱛᱚ ᱡᱩᱫᱤ ᱴᱟᱠᱟ ᱯᱩᱭᱥᱟᱹᱢ ᱡᱚᱢᱟ, ᱟᱨ ᱚᱠᱟᱨᱮ ᱠᱟᱹᱢᱤ ᱫᱚ ᱦᱩᱭᱩᱜᱼᱟ? ᱯᱩᱨᱟᱹ ᱠᱷᱟᱨᱟᱯ ᱪᱟᱵᱟ ᱟᱠᱟᱱᱟ ᱚᱵᱚᱥᱛᱟ ᱵᱷᱟᱨᱚᱛ ᱫᱤᱥᱚᱢ ᱛᱟᱞᱟ ᱨᱮᱱᱟᱜ, ᱠᱚᱨᱚᱯᱥᱚᱱ ᱛᱮ, ᱴᱟᱠᱟ ᱯᱩᱭᱥᱟᱹ ᱡᱚᱢ ᱛᱮ᱾ ᱫᱚᱨᱢᱟ ᱢᱟᱠᱚ ᱧᱟᱢᱮᱫ ᱜᱮᱭᱟ ᱢᱚᱱᱛᱨᱤ ᱠᱚᱢᱟ, ᱮᱱᱛᱮ ᱨᱮᱦᱚᱸ ᱫᱚᱨᱢᱟ ᱛᱟᱦᱮᱸ ᱛᱩᱞᱩᱡ ᱦᱚᱸ ᱱᱚᱜᱼᱚᱭ ᱤᱧ ᱞᱟᱹᱭ ᱠᱮᱫ ᱠᱟᱛᱷᱟ, 5 ᱥᱮᱨᱢᱟ ᱵᱷᱤᱛᱤᱨ ᱨᱮᱜᱮ ᱟᱹᱰᱤ ᱡᱳᱨ ᱠᱚ ᱰᱮᱵᱷᱞᱚᱯ ᱮᱫᱟ᱾ ᱫᱚ ᱟᱹᱰᱤ ᱫᱩᱠ ᱵᱩᱡᱷᱟᱹᱜ ᱠᱟᱱᱟ ᱱᱚᱣᱟ ᱥᱤᱪᱩᱭᱮᱥᱚᱱ ᱠᱚ ᱧᱮᱞᱛᱮ᱾ ᱡᱚᱱᱛᱟ ᱫᱚ ᱢᱚᱱᱛᱨᱤ ᱠᱚᱣᱟᱜ ᱴᱟᱠᱟ ᱯᱩᱭᱥᱟᱹ ᱨᱮᱫᱚ ᱱᱚᱡᱚᱨ ᱵᱟᱹᱱᱩᱜᱼᱟ ᱡᱮ ᱩᱱᱤ ᱪᱮᱫᱟᱜ ᱮ ᱚᱲᱟᱜ ᱫᱩᱣᱟᱹᱨ ᱠᱮᱜᱼᱟ, ᱪᱮᱫᱟᱜ ᱩᱱᱟᱹᱜ ᱴᱟᱠᱟ ᱯᱩᱭᱥᱟᱹᱭ ᱡᱚᱢ ᱠᱮᱜᱼᱟ, ᱚᱱᱟ ᱥᱟᱞᱟᱜ ᱫᱚ ᱢᱚᱛᱞᱚᱵ ᱵᱟᱹᱱᱩᱜᱼᱟ᱾ ᱢᱚᱛᱞᱚᱵ ᱫᱚ ᱱᱚᱣᱟ, ᱡᱩᱫᱤ ᱥᱚᱲᱚᱠᱮᱢ ᱵᱮᱱᱟᱣ ᱟᱹᱫᱤᱧᱟ ᱟᱞᱮ ᱴᱚᱞᱟ ᱨᱮ, ᱡᱩᱫᱤ ᱜᱟᱯᱟ ᱠᱷᱟᱱ ᱜᱮ ᱚᱪᱚᱜ ᱪᱟᱵᱟᱭᱮᱱᱟ, ᱢᱤᱫ ᱪᱟᱸᱫᱚ ᱵᱷᱤᱛᱤᱨ ᱨᱮ ᱯᱩᱨᱟᱹ ᱯᱷᱟᱨᱪᱟ, ᱟᱨᱦᱚᱸ ᱦᱟᱥᱟ ᱧᱮᱞᱮᱱᱟ, ᱛᱚᱵᱮ ᱚᱱᱟ ᱥᱚᱲᱚᱠᱮᱢ ᱵᱮᱱᱟᱣ ᱠᱮᱜᱼᱟ ᱪᱮᱫᱟᱜ? ᱧᱩᱛᱩᱢᱚᱜ ᱵᱟᱠᱷᱨᱟ ᱫᱚ ᱟᱞᱚᱢ ᱵᱮᱱᱟᱣᱟ, ᱤᱱᱠᱟᱹ ᱜᱮ ᱛᱟᱦᱮᱱᱟ᱾ ᱟᱞᱮ ᱥᱮᱫᱟᱜ ᱡᱟᱦᱟᱸ ᱞᱮᱠᱟ ᱟᱹᱛᱩ ᱵᱷᱤᱛᱨᱤ ᱥᱚᱲᱚᱠ ᱠᱚ ᱦᱟᱥᱟ ᱜᱮ ᱢᱮᱱᱟᱜ ᱠᱟᱜᱼᱟ, ᱤᱱᱠᱟᱹ ᱜᱮ ᱦᱮᱱᱟᱜᱼᱟ, ᱵᱮᱥ᱾ ᱟᱢᱮᱢ ᱵᱮᱱᱟᱣ ᱜᱚᱫ ᱠᱟᱜᱼᱟ, ᱵᱟᱨᱥᱤᱧ ᱠᱷᱟᱱ ᱜᱮ ᱚᱪᱚᱜ ᱪᱟᱵᱟᱜᱼᱟ, ᱟᱫᱚ ᱞᱟᱵᱷ ᱪᱮᱫ? ᱛᱚ ᱱᱚᱜᱼᱚ ᱱᱚᱝᱠᱟ ᱠᱟᱛᱷᱟ᱾ ᱟᱹᱰᱤ ᱫᱩᱠ, ᱫᱟᱜ ᱥᱤᱡᱤᱱ ᱨᱮ ᱟᱹᱰᱤ ᱫᱩᱠ ᱥᱮᱴᱮᱨ ᱛᱟᱨᱟᱭᱮᱱᱟ ᱱᱚᱣᱟ ᱥᱚᱲᱚᱠ ᱠᱚ ᱤᱫᱤ ᱠᱟᱛᱮᱫ᱾ ᱟᱨ ᱱᱤᱛ ᱟᱨᱦᱚᱸ ᱟᱹᱰᱤ ᱟᱭᱢᱟ ᱜᱟᱱ ᱦᱟᱦᱟᱲᱟ ᱪᱤᱛᱟᱹᱨ ᱠᱚ ᱥᱮᱴᱮᱨᱚᱜᱼᱟ, ᱡᱟᱦᱟᱸ ᱞᱮᱠᱟ ᱯᱟᱨᱠᱚᱢ ᱨᱮ ᱜᱚᱜ ᱠᱟᱛᱮᱫ ᱦᱟᱸᱜ ᱯᱮᱥᱮᱱᱴ ᱠᱚ ᱤᱫᱤᱭᱮᱭᱟ, ᱱᱚᱜᱼᱚ ᱱᱚᱝᱠᱟᱱᱟᱜ ᱪᱤᱛᱟᱹᱨ ᱠᱚ ᱧᱮᱞᱚᱜᱚᱜᱼᱟ ᱦᱟᱸᱜ᱾ ᱧᱮᱞ ᱛᱟᱵᱚᱱ ᱯᱮ ᱦᱟᱸᱜ, ᱤᱧ ᱦᱚᱸ ᱦᱟᱸᱜ ᱵᱷᱤᱰᱤᱭᱳ ᱠᱚᱧ ᱟᱹᱜᱩᱭ ᱜᱮᱭᱟ, ᱥᱮᱴᱮᱨᱚᱜ ᱜᱮᱭᱟ ᱦᱟᱸᱜ᱾ ᱱᱚᱣᱟ ᱢᱟ ᱯᱩᱭᱞᱩ ᱫᱟᱜ ᱠᱟᱱᱟ, ᱫᱚᱥᱟᱨ ᱫᱟᱜ, ᱛᱮᱥᱟᱨ ᱫᱟᱜ ᱟᱨᱦᱚᱸ ᱢᱮᱱᱟᱜ ᱜᱮᱭᱟ ᱦᱟᱸᱜ, ᱚᱠᱴᱳᱵᱚᱨ ᱫᱷᱟᱹᱵᱤᱡ ᱦᱟᱸᱜ, ᱚᱠᱴᱳᱵᱚᱨ ᱢᱟᱹᱦᱱᱟᱹ ᱫᱷᱟᱹᱵᱤᱡ ᱦᱟᱸᱜ ᱫᱟᱜ ᱢᱟ ᱪᱟᱹᱞᱩᱭᱮᱱᱟ᱾ ᱛᱚ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾